ᱯᱟᱨᱚᱢᱮᱱ ᱵᱟᱹᱭᱥᱟᱹᱠᱷ ᱠᱩᱱᱟᱹᱢᱤ ᱦᱤᱞᱳᱜ ᱜᱩᱨᱩ ᱜᱚᱢᱠᱮ ᱡᱟᱱᱟᱢ ᱢᱟᱦᱟ ᱢᱟᱱᱟᱣ ᱤᱫᱤ ᱠᱟᱛᱮ ᱡᱷᱟᱲᱠᱷᱚᱸᱰ ᱯᱚᱱᱚᱛ ᱨᱮ ᱢᱮᱱᱟᱜ ᱰᱩᱢᱩᱨᱤᱭᱟᱹ ᱯᱨᱚᱠᱷᱚᱸᱰ ᱨᱮᱱᱟᱜ ᱵᱷᱟᱜᱟᱵᱟᱸᱫᱤ ᱟᱹᱛᱩ ᱨᱮ ᱢᱤᱫ ᱟᱠᱷᱲᱟ ᱥᱟᱹᱛ ᱥᱟᱯᱲᱟᱣ ᱞᱮᱱ ᱫᱚ, ᱱᱮᱣᱛᱟ ᱯᱮᱲᱟ ᱠᱚ ᱪᱮᱫ ᱠᱚᱠᱚ ᱢᱮᱱ ᱦᱚᱴᱚ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱦᱩᱭ ᱟᱠᱟᱱ ᱫᱚ ᱥᱮ ᱡᱟᱦᱟᱸ ᱴᱷᱟᱶ ᱨᱮᱵᱚᱱ ᱥᱮᱴᱮᱨ ᱟᱠᱟᱱ ᱫᱚ, ᱚᱱᱟ ᱫᱚ ᱯᱟᱞᱮ ᱡᱚᱛᱚ ᱜᱮᱵᱚᱱ ᱵᱟᱲᱟᱭ ᱠᱟᱱᱟ᱾ ᱛᱮᱦᱮᱧ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ, ᱵᱟᱹᱭᱥᱟᱹᱠᱷ ᱠᱩᱱᱟᱹᱢᱤ᱾ ᱟᱫᱚ ᱡᱟᱠ, ᱚᱠᱛᱚ ᱟᱹᱰᱤ ᱜᱟᱱ ᱦᱩᱭ ᱯᱟᱨᱚᱢ ᱟᱠᱟᱱᱟ, ᱟᱹᱰᱤ ᱡᱟᱹᱥᱛᱤ ᱢᱮᱱ ᱫᱚ ᱵᱟᱝ ᱥᱟᱱᱟ ᱠᱟᱱᱟ, ᱢᱮᱱᱛᱮ ᱟᱫᱚ ᱟᱹᱰᱤ ᱜᱟᱱ ᱜᱮ ᱦᱮᱱᱟᱜᱼᱟ, ᱛᱚᱵᱮ ᱩᱱᱟᱹᱜ ᱫᱚ ᱵᱟᱝ ᱢᱮᱱ ᱠᱟᱛᱮ ᱵᱟᱨᱭᱟ ᱯᱮᱭᱟ ᱞᱟᱹᱠᱛᱤᱭᱟᱱ ᱠᱟᱛᱷᱟ ᱠᱚ ᱢᱮᱱ ᱠᱟᱛᱮ ᱜᱮ ᱛᱮᱦᱮᱧᱟᱜ ᱤᱧᱟᱹᱜ ᱢᱮᱱ ᱛᱮ ᱫᱚᱧ ᱢᱩᱪᱟᱹᱫᱟ᱾ ᱠᱤᱪᱷᱩ ᱜᱟᱱ ᱯᱨᱮᱠᱴᱤᱠᱟᱞ ᱡᱤᱱᱤᱥ ᱢᱮᱱᱟᱜᱼᱟ, ᱡᱟᱦᱟᱸ ᱪᱮᱛᱟᱱ ᱨᱤᱧ ᱢᱮᱱᱟ᱾ ᱟᱫᱚ ᱚᱱᱟ ᱞᱟᱦᱟᱨᱮ ᱛᱮᱦᱮᱧᱟᱜ ᱢᱟᱹᱱ ᱢᱟᱹᱪᱤ ᱨᱮ ᱦᱮᱡ ᱥᱮᱴᱮᱨ ᱟᱠᱟᱱ ᱯᱟᱨᱜᱟᱱᱟ ᱜᱚᱢᱠᱮ, ᱚᱱᱟ ᱥᱟᱶᱛᱮ ᱟᱹᱰᱤ ᱜᱟᱱ ᱯᱮᱲᱟ ᱠᱚ ᱡᱟᱦᱟᱸᱭ ᱯᱮ ᱫᱩᱲᱩᱵ ᱟᱠᱟᱱ ᱫᱚ, ᱩᱱᱠᱩ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱜᱚᱰ ᱡᱚᱦᱟᱨ᱾ ᱚᱱᱟ ᱥᱟᱶᱛᱮ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱨᱮᱦᱚᱸ ᱤᱧᱟᱹᱜ ᱜᱚᱰ ᱡᱚᱦᱟᱨ᱾ ᱵᱟᱨᱭᱟ ᱯᱮᱭᱟ ᱞᱟᱹᱠᱛᱤᱭᱟᱱ ᱠᱟᱛᱷᱟ ᱫᱚ ᱱᱚᱝᱠᱟᱱᱟᱜ ᱠᱟᱱᱟ, ᱛᱮᱦᱮᱧ ᱱᱚᱰᱮ ᱟᱹᱰᱤ ᱜᱟᱱ ᱜᱚᱢᱠᱮ ᱠᱚᱠᱚ ᱱᱮᱣᱛᱟ ᱞᱮᱱ ᱛᱟᱦᱮᱸ ᱠᱟᱱᱟ, ᱞᱚᱠᱷᱚᱱ ᱵᱟᱹᱵᱩᱣᱟᱜ ᱱᱮᱣᱛᱟ ᱛᱮᱠᱚ ᱦᱮᱡ ᱞᱮᱱ ᱛᱟᱦᱮᱸ ᱠᱟᱱᱟ ᱟᱹᱰᱤ ᱜᱟᱱ ᱜᱮ, ᱟᱨ ᱟᱹᱰᱤ ᱢᱟᱹᱱᱟᱱ ᱜᱚᱢᱠᱮ ᱠᱚᱠᱚ ᱦᱮᱡ ᱞᱮᱱ ᱛᱟᱦᱮᱸ ᱠᱟᱱᱟ, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱩᱭᱦᱟᱹᱨ ᱫᱤᱥᱟᱹ, ᱚᱞᱚᱜ ᱯᱟᱲᱦᱟᱣ ᱨᱮᱭᱟᱜ ᱡᱟᱦᱟᱸ ᱠᱟᱛᱷᱟ, ᱟᱡᱟᱜ ᱚᱞᱪᱤᱠᱤ ᱨᱮᱭᱟᱜ ᱡᱟᱦᱟᱸ ᱠᱟᱛᱷᱟ, ᱚᱱᱟ ᱚᱞᱪᱤᱠᱤ ᱯᱨᱚᱪᱟᱨ ᱯᱨᱚᱥᱟᱨ ᱨᱮ ᱡᱟᱦᱟᱸᱭ ᱠᱚᱠᱚ ᱪᱷᱩᱴᱟᱹᱣ ᱟᱠᱟᱱ ᱫᱚ, ᱚᱱᱠᱟᱱ ᱜᱚᱢᱠᱮ ᱠᱚᱦᱚᱸ ᱟᱹᱰᱤ ᱜᱟᱱ ᱠᱚ ᱛᱟᱦᱮᱸ ᱠᱟᱱᱟ, ᱡᱟᱦᱟᱸ ᱫᱚ ᱤᱭᱩᱱᱤᱵᱷᱟᱨᱥᱤᱴᱤ ᱠᱚᱨᱮ ᱠᱷᱚᱱ ᱠᱚ ᱥᱮᱴᱮᱨ ᱞᱮᱱ ᱛᱟᱦᱮᱸ ᱠᱟᱱᱟ᱾ ᱩᱱᱠᱩ ᱚᱞᱚᱜ ᱯᱟᱲᱦᱟᱣ ᱨᱮᱠᱚ ᱪᱷᱩᱴᱟᱹᱣ ᱟᱠᱟᱱᱟ, ᱚᱱᱟ ᱠᱷᱟᱹᱛᱤᱨ ᱩᱱᱠᱩ ᱱᱚᱰᱮ ᱦᱚᱦᱚ ᱦᱚᱸ, ᱩᱱᱠᱩᱣᱟᱜ ᱫᱤᱥ ᱦᱩᱫᱤᱥ ᱟᱸᱡᱚᱢ ᱦᱚᱸ᱾ ᱛᱮᱦᱮᱧᱟᱜ ᱫᱤᱱ ᱨᱮ ᱚᱞᱪᱤᱠᱤ ᱨᱮᱭᱟᱜ ᱞᱟᱹᱠᱛᱤ ᱱᱚᱰᱮ ᱛᱤᱱᱟᱹᱜ ᱠᱟᱱᱟ, ᱚᱱᱟ ᱤᱫᱤ ᱠᱟᱛᱮ ᱠᱟᱹᱴᱤᱡ ᱪᱩᱞᱩᱝ ᱠᱷᱟᱴᱚ ᱢᱟᱪᱷᱟ ᱛᱤᱧ ᱞᱟᱹᱭ ᱜᱚᱫᱟ᱾ ᱢᱤᱫᱴᱟᱝ ᱥᱚᱨᱠᱟᱨ ᱯᱟᱦᱴᱟ ᱠᱷᱚᱱ ᱱᱟᱣᱟ education policy, New Education Policy 20 ᱠᱚ ᱧᱩᱛᱩᱢ ᱟᱠᱟᱫᱼᱟ, ᱡᱟᱦᱟᱸ ᱫᱚ 1 ᱠᱷᱚᱱ 5 ᱠᱞᱟᱥ ᱞᱟᱹᱜᱤᱫ ᱛᱮ ᱢᱟᱛᱨᱤ ᱵᱷᱟᱥᱟ ᱛᱮ ᱯᱟᱲᱦᱟᱣ ᱨᱮᱭᱟᱜ ᱠᱟᱛᱷᱟ ᱪᱟᱞᱟᱜ ᱠᱟᱱᱟ᱾ ᱥᱮᱱᱴᱨᱟᱞ ᱜᱚᱵᱷᱚᱨᱱᱢᱮᱱᱴ ᱯᱟᱦᱴᱟ ᱥᱮᱫ ᱠᱷᱚᱱ ᱱᱚᱣᱟ ᱢᱤᱫᱴᱟᱝ ᱟᱹᱰᱤ ᱢᱟᱨᱟᱝ ᱯᱨᱚᱡᱮᱠᱴ, 1 ᱠᱷᱚᱱ 5 ᱠᱞᱟᱥ ᱡᱚᱛᱚ ᱜᱮ ᱟᱠᱚ ᱢᱟᱛᱨᱤᱵᱷᱟᱥᱟ ᱛᱮᱠᱚ ᱯᱟᱲᱦᱟᱜᱼᱟ᱾ ᱱᱚᱣᱟ ᱨᱮ ᱦᱚᱞᱟ ᱢᱟᱦᱫᱮᱨ ᱜᱮ ᱤᱧᱤᱧ ᱵᱟᱲᱟᱭ ᱠᱮᱫᱟ, ᱱᱚᱰᱮ ᱨᱮᱱᱟᱜ ᱥᱠᱩᱞ ᱠᱚᱨᱮ ᱢᱟᱥᱴᱟᱨ ᱠᱚ ᱢᱤᱫᱴᱟᱝ ᱨᱤᱯᱳᱨᱴ ᱠᱚ ᱠᱷᱚᱡ ᱟᱠᱟᱫ ᱠᱚᱣᱟ ᱡᱮ ᱚᱠᱟ ᱚᱠᱟ ᱥᱠᱩᱞ ᱠᱚᱨᱮ ᱛᱤᱱᱟᱹᱜ ST, SC student ᱠᱚ ᱢᱮᱱᱟᱜ ᱠᱚᱣᱟ, ᱚᱱᱟ ᱥᱟᱨᱵᱷᱮ ᱨᱤᱯᱳᱨᱴ ᱮᱢ ᱯᱮ ᱟᱹᱰᱤ ᱞᱚᱜᱚᱱ᱾ ᱯᱟᱞᱮ ᱛᱚ ᱢᱟᱛᱨᱤᱵᱷᱟᱥᱟ ᱯᱟᱲᱦᱟᱣ ᱨᱮᱭᱟᱜ ᱢᱤᱫᱴᱟᱝ ᱠᱟᱹᱢᱤ ᱪᱟᱞᱟᱜ ᱠᱟᱱᱟ᱾ ᱟᱵᱚᱨᱮ ᱡᱟᱦᱟᱸ ᱛᱤᱱᱟᱹᱜ ᱜᱮᱵᱚᱱ ᱟᱸᱡᱚᱢ ᱠᱟᱱ, ᱢᱤᱫᱴᱟᱝ ᱠᱟᱛᱷᱟ ᱤᱧᱟᱹᱜ ᱨᱤᱠᱩᱭᱮᱥᱴ ᱛᱟᱦᱮᱱ ᱠᱟᱱᱟ, ᱱᱮᱦᱚᱨ ᱛᱟᱦᱮᱱ ᱠᱟᱱᱟ ᱡᱮ ᱟᱵᱚᱨᱮᱱ ᱜᱤᱫᱽᱨᱟᱹ ᱠᱚ ᱡᱚᱠᱷᱚᱱ ᱚᱞ ᱪᱤᱠᱤ ᱛᱮ ᱥᱮ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ ᱨᱮᱭᱟᱜ ᱫᱟᱣ ᱥᱚᱨᱠᱟᱨ ᱯᱟᱦᱴᱟ ᱥᱮᱫ ᱠᱷᱚᱱ ᱵᱚᱱ ᱧᱟᱢᱟ, ᱮᱱᱛᱮ ᱠᱷᱟᱱ ᱱᱤᱦᱟᱹᱛ ᱜᱮ ᱟᱵᱚᱨᱮᱱ ᱜᱤᱫᱽᱨᱟᱹ ᱠᱚ ᱚᱞ ᱪᱤᱠᱤ ᱛᱮᱵᱚᱱ ᱚᱞ ᱯᱟᱲᱦᱟᱣ ᱦᱚᱪᱚ ᱠᱚᱢᱟ, ᱤᱧᱟᱹᱜ ᱱᱮᱦᱚᱨ ᱛᱟᱦᱮᱱ ᱠᱟᱱᱟ᱾ ᱱᱚᱣᱟ ᱢᱤᱫᱴᱟᱝ᱾ ᱛᱮᱦᱮᱧ ᱟᱵᱚ ᱢᱤᱫᱴᱟᱝ ᱡᱤᱱᱤᱥ ᱢᱚᱱᱮ ᱨᱮ ᱦᱮᱱᱟᱜ ᱛᱟᱵᱚᱱᱟ, ᱢᱮᱱ ᱜᱮᱭᱟ ᱵᱚᱱ, "ᱭᱟ, ᱚᱞ ᱪᱤᱠᱤ ᱛᱮ ᱯᱟᱲᱦᱟᱣ ᱠᱟᱛᱮ ᱫᱚ ᱪᱮᱫ ᱦᱩᱭᱩᱜᱼᱟ?" ᱛᱮᱦᱮᱧ ᱡᱟᱦᱟᱸᱭ ᱠᱚ ᱚᱞ ᱪᱤᱠᱤ ᱛᱮ ᱯᱟᱲᱦᱟᱣ ᱠᱟᱛᱮ ᱛᱮᱦᱮᱧ ᱥᱮᱬᱟ ᱥᱮᱬᱟ ᱤᱭᱩᱱᱤᱵᱷᱟᱨᱥᱤᱴᱤ ᱠᱚᱨᱮ ᱰᱚᱠᱴᱚᱨᱮᱴ ᱰᱤᱜᱽᱨᱤ ᱦᱟᱛᱟᱣ ᱠᱟᱛᱮ ᱯᱨᱚᱯᱷᱮᱥᱚᱨ ᱠᱟᱱᱟ ᱠᱚ, ᱚᱞ ᱪᱤᱠᱤ ᱛᱮᱠᱚ ᱯᱟᱲᱦᱟᱣᱮᱫ ᱠᱚᱣᱟ᱾ ᱮᱱᱠᱷᱟᱱ ᱪᱮᱫᱟᱜ ᱫᱚ ᱟᱵᱚ ᱫᱚ ᱚᱞ ᱪᱤᱠᱤ ᱛᱮᱫᱚ ᱵᱟᱵᱚᱱ ᱯᱟᱲᱦᱟᱜᱼᱟ? ᱛᱮᱦᱮᱧ ᱟᱵᱚᱣᱟᱜ ᱛᱟᱭᱚᱢ ᱨᱮ ᱢᱤᱫᱴᱟᱝ ᱫᱳᱥ ᱢᱮᱱᱟᱜᱼᱟ, ᱟᱵᱚ ᱫᱚ ᱟᱵᱚ ᱪᱮᱛᱟᱱ ᱨᱮᱜᱮ ᱯᱟᱹᱛᱭᱟᱹᱣ ᱵᱟᱹᱱᱩᱜ ᱟᱱ ᱛᱟᱵᱚᱱᱟ᱾ ᱟᱵᱚ ᱪᱮᱛᱟᱱ ᱨᱮ ᱯᱟᱹᱛᱭᱟᱹᱣ ᱵᱟᱹᱱᱩᱜᱼᱟ, ᱚᱞ ᱪᱤᱠᱤ ᱯᱟᱲᱦᱟᱣ ᱠᱟᱛᱮ ᱤᱧᱟᱹᱜ ᱪᱮᱫ ᱦᱩᱭᱩᱜᱼᱟ? ᱢᱤᱫᱴᱟᱝ ᱟᱹᱰᱤ ᱢᱟᱨᱟᱝ ᱵᱟᱲᱟᱭ ᱠᱟᱛᱷᱟ, ᱵᱟᱸᱠᱩᱲᱟ ᱤᱭᱩᱱᱤᱵᱷᱟᱨᱥᱤᱴᱤ ᱨᱤᱱᱤᱡ ᱢᱤᱫᱴᱟᱝ ᱜᱚᱢᱠᱮ ᱯᱷᱚᱴᱤᱠ ᱵᱟᱹᱵᱩ ᱛᱟᱹᱠᱤᱱ ᱠᱤᱱ ᱥᱮᱴᱮᱨ ᱞᱮᱱ ᱛᱟᱦᱮᱸ ᱠᱟᱱᱟ᱾ ᱡᱟᱠ, ᱥᱚᱢᱚᱭ ᱵᱟᱵᱚᱱ ᱧᱟᱢ ᱞᱮᱫᱟ, ᱯᱷᱚᱴᱤᱠ ᱵᱟᱹᱵᱩ ᱥᱟᱞᱟᱜ ᱟᱹᱰᱤ ᱜᱟᱱ ᱪᱟᱨᱪᱟ ᱵᱟᱝ ᱦᱩᱭ ᱜᱟᱱ ᱞᱮᱱᱟ᱾ ᱯᱷᱚᱴᱤᱠ ᱵᱟᱹᱵᱩ ᱛᱟᱠᱚ ᱤᱭᱩᱱᱤᱵᱷᱟᱨᱥᱤᱴᱤ ᱨᱮ ᱟᱵᱚᱣᱟᱜ ᱞᱮᱝᱜᱩᱭᱮᱡᱽ ᱪᱷᱟᱲᱟ ᱦᱚᱸ ᱮᱴᱟᱜᱟᱜ ᱥᱟᱵᱡᱮᱠᱴ ᱛᱮ ᱯᱟᱲᱦᱟᱣ ᱦᱩᱭᱩᱜ ᱠᱟᱱᱟ, ᱡᱟᱦᱟᱸ ᱠᱚᱫᱚ ᱥᱟᱭᱮᱱᱥ ᱨᱮᱭᱟᱜ ᱯᱷᱤᱡᱤᱠᱥ, ᱠᱮᱢᱮᱥᱴᱨᱤ ᱠᱚ, ᱯᱷᱤᱞᱳᱥᱚᱯᱷᱤᱠᱟᱞ ᱥᱟᱵᱡᱮᱠᱴ ᱠᱚ, ᱡᱟᱦᱟᱸ ᱫᱚ ᱥᱟᱱᱛᱟᱲᱤ ᱢᱤᱰᱤᱭᱟᱢ ᱛᱮ ᱯᱟᱲᱦᱟᱣ ᱦᱩᱭᱩᱜ ᱠᱟᱱᱟ᱾ ᱮᱱᱠᱷᱟᱱ ᱛᱮᱦᱮᱧ ᱫᱚ ᱪᱮᱫᱟᱜ ᱵᱟᱵᱚᱱ ᱢᱮᱱᱟ ᱡᱮ ᱥᱟᱱᱛᱟᱲᱤ ᱯᱟᱲᱦᱟᱣ ᱠᱟᱛᱮ ᱪᱮᱫ ᱦᱩᱭᱩᱜᱼᱟ? ᱟᱨᱮ, ᱥᱟᱱᱛᱟᱲᱤ ᱯᱟᱲᱦᱟᱣ ᱠᱟᱛᱮ ᱟᱢ ᱢᱤᱫᱴᱟᱝ ᱰᱚᱠᱴᱚᱨ ᱤᱧᱡᱤᱱᱤᱭᱟᱨ ᱮᱢ ᱵᱮᱱᱟᱣ ᱫᱟᱲᱮᱭᱟᱜᱼᱟ᱾ ᱮᱱᱠᱷᱟᱱ ᱱᱚᱝᱠᱟᱱ ᱥᱩᱡᱳᱜᱽ ᱦᱤᱡᱩᱜ ᱠᱟᱱᱟ, ᱮᱱᱛᱮ ᱨᱮᱦᱚᱸ ᱛᱮᱦᱮᱧ ᱟᱵᱚ ᱵᱚᱱ ᱢᱮᱢᱮᱱ ᱠᱟᱱᱟ ᱥᱟᱱᱛᱟᱲᱤ ᱯᱟᱲᱦᱟᱣ ᱠᱟᱛᱮ ᱪᱮᱫ ᱦᱩᱭᱩᱜᱼᱟ? ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱤᱱᱟᱹ ᱛᱟᱭᱚᱢ ᱢᱤᱫᱴᱟᱝ ᱠᱟᱛᱷᱟ ᱱᱟᱥᱮᱱᱟᱜ ᱤᱧ ᱞᱟᱹᱭ ᱛᱚᱨᱟ ᱠᱟᱫᱟ᱾ ᱟᱵᱚ ᱱᱚᱜᱼᱚᱭ ᱡᱮ ᱯᱟᱲᱟ ᱯᱟᱛᱟ ᱠᱚ ᱦᱩᱭᱩᱜ ᱠᱟᱱ ᱫᱚ, ᱰᱨᱟᱢᱟ ᱦᱩᱭᱩᱜ ᱠᱟᱱᱟ, ᱯᱟᱛᱟ ᱦᱩᱭᱩᱜ ᱠᱟᱱᱟ, ᱦᱮᱱᱰᱵᱤᱞ ᱪᱷᱟᱯᱟᱜ ᱠᱟᱱᱟ, ᱯᱳᱥᱴᱟᱨ ᱯᱷᱞᱮᱠᱥ ᱪᱷᱟᱯᱟᱜ ᱠᱟᱱᱟ, ᱚᱱᱟ ᱠᱚᱨᱮ ᱢᱤᱫᱴᱟᱝ ᱟᱵᱚ ᱩᱭᱦᱟᱹᱨ ᱪᱮᱫ ᱢᱮᱱᱟᱜᱼᱟ, ᱭᱟ, ᱚᱞᱪᱤᱠᱤ ᱛᱮᱵᱚᱱ ᱪᱷᱟᱯᱟ ᱞᱮᱠᱷᱟᱱ ᱟᱹᱰᱤ ᱦᱚᱲ ᱵᱟᱠᱚ ᱯᱟᱲᱦᱟᱣ ᱫᱟᱲᱮᱭᱟᱜᱼᱟ, ᱚᱱᱟ ᱠᱷᱟᱹᱛᱤᱨ ᱛᱮ ᱫᱮᱵᱽᱱᱟᱜᱚᱨᱤ ᱟᱠᱷᱚᱨ ᱛᱮᱜᱮ ᱪᱷᱟᱯᱟᱭ ᱯᱮ, ᱵᱷᱟᱥᱟ ᱫᱚ ᱥᱟᱱᱛᱟᱲᱤ ᱜᱮ᱾ ᱮᱱᱠᱷᱟᱱ ᱱᱤᱛᱚᱜ ᱟᱵᱚ ᱪᱮᱛᱟᱱ ᱨᱮᱜᱮ ᱯᱟᱹᱛᱭᱟᱹᱣ ᱱᱤᱛᱚᱜ ᱦᱚᱸ ᱵᱟᱹᱱᱩᱜᱼᱟ ᱡᱮ ᱚᱞᱪᱤᱠᱤ ᱨᱮ ᱦᱚᱲ ᱠᱚ ᱯᱟᱲᱦᱟᱣ ᱫᱟᱲᱮᱭᱟᱜ ᱜᱮᱭᱟ᱾ ᱟᱢ ᱚᱞᱪᱤᱠᱤ ᱛᱮ ᱚᱞ ᱢᱮᱥᱮ, ᱚᱞᱪᱤᱠᱤ ᱛᱮ, ᱫᱮᱵᱽᱱᱟᱜᱚᱨᱤ ᱛᱮ, ᱡᱟᱦᱟᱱᱟᱜ ᱛᱮᱜᱮ ᱟᱞᱚ ᱥᱮᱢ ᱪᱷᱟᱯᱟᱭᱟ᱾ ᱠᱚᱞᱟᱵᱟᱲᱤᱭᱟ ᱨᱮ ᱜᱩᱲᱫᱩ ᱜᱩᱫᱩᱢ ᱯᱟᱛᱟ ᱦᱩᱭᱩᱜ ᱠᱟᱱᱟ, ᱚᱱᱟ ᱡᱚᱛᱚ ᱜᱮᱠᱚ ᱵᱟᱲᱟᱭᱟ, ᱵᱟᱝ ᱪᱷᱟᱯᱟ ᱠᱟᱛᱮ ᱦᱚᱲ ᱠᱚ ᱥᱮᱴᱮᱨᱚᱜᱼᱟ ᱥᱮ ᱵᱟᱝ? ᱱᱚᱣᱟ ᱠᱚᱫᱚ ᱢᱤᱫᱴᱟᱝ ᱥᱟᱡᱟᱣ ᱠᱟᱱᱟ, ᱥᱚᱵᱷᱟ ᱠᱟᱱᱟ ᱟᱵᱚᱣᱟᱜ ᱱᱚᱣᱟ ᱮᱨᱤᱭᱟ ᱨᱮᱭᱟᱜ᱾ ᱟᱨᱮ ᱚᱸᱰᱮ ᱢᱤᱫᱴᱟᱝ ᱠᱟᱜᱚᱡᱽ ᱪᱷᱟᱯᱟ ᱠᱟᱱᱟ, ᱚᱸᱰᱮ ᱪᱮᱫ ᱪᱚᱝ ᱦᱩᱭᱩᱜ ᱠᱟᱱᱟ, ᱦᱚᱲ ᱫᱚᱠᱚ ᱵᱟᱲᱟᱭ ᱜᱮᱭᱟ, ᱯᱟᱲᱦᱟᱣ ᱠᱟᱛᱮ ᱫᱚ ᱵᱟᱠᱚ ᱪᱟᱞᱟᱜ ᱠᱟᱱᱟ᱾ ᱚᱞ ᱪᱤᱠᱤ ᱛᱮᱵᱚᱱ ᱪᱷᱟᱯᱟ ᱢᱟ, ᱱᱚᱣᱟ ᱟᱹᱰᱤ ᱢᱟᱨᱟᱝ ᱤᱧᱟᱹᱜ ᱱᱮᱦᱚᱨ ᱠᱟᱱᱟ, ᱡᱚᱛᱚ ᱜᱮᱠᱚ ᱯᱟᱲᱦᱟᱣᱟ᱾ ᱟᱵᱚ ᱵᱚᱱ ᱢᱮᱱᱟ ᱥᱚᱨᱠᱟᱨ ᱵᱟᱭ ᱵᱟᱛᱟᱣᱮᱜᱼᱟ, ᱥᱚᱨᱠᱟᱨ ᱫᱚ ᱛᱤᱥᱮ ᱵᱟᱛᱟᱣᱟ? ᱟᱢ ᱜᱮᱛᱚ ᱯᱳᱭᱞᱳ ᱢᱟ ᱵᱟᱢ ᱵᱟᱛᱟᱣ ᱟᱠᱟᱫᱟ᱾ ᱛᱮᱦᱮᱧ ᱟᱵᱚ ᱵᱚᱱ ᱵᱟᱛᱟᱣ ᱟᱠᱟᱫᱟ, ᱚᱠᱚᱭ ᱦᱚᱸ ᱵᱟᱵᱚᱱ ᱵᱟᱛᱟᱣᱮᱜᱼᱟ᱾ ᱤᱧ ᱜᱮ ᱵᱟᱹᱧ ᱠᱩᱥᱤᱭᱟᱜ ᱠᱟᱱᱟ, ᱪᱮᱫ ᱞᱮᱠᱟ ᱨᱮ ᱦᱩᱭᱩᱜᱼᱟ? ᱪᱚᱞᱚ ᱵᱚᱱ, ᱟᱹᱰᱤ ᱢᱟᱨᱟᱝ ᱠᱟᱛᱷᱟ, ᱟᱹᱰᱤ ᱞᱚᱜᱚᱱ ᱜᱤᱧ ᱢᱩᱪᱟᱹᱫᱮᱫ ᱛᱟᱵᱚᱱᱟ, ᱴᱟᱭᱤᱢ ᱵᱟᱹᱱᱩᱜᱼᱟ᱾ ᱢᱤᱫᱴᱟᱝ ᱠᱟᱛᱷᱟ, ᱥᱟᱱᱛᱟᱞᱤ ᱯᱟᱹᱨᱥᱤ ᱫᱚᱵᱚᱱ ᱢᱮᱱᱮᱜᱼᱟ ᱢᱟᱨᱮ ᱜᱮᱭᱟ᱾ ᱢᱤᱫᱴᱟᱝ ᱠᱟᱛᱷᱟᱧ ᱞᱟᱹᱭᱟ, ᱢᱤᱫᱴᱟᱝ ᱤᱱᱴᱟᱨᱵᱷᱤᱭᱩ ᱨᱮ ᱤᱧ ᱯᱷᱮᱥ ᱞᱮ ᱛᱟᱦᱮᱸ ᱠᱟᱱᱟ᱾ ᱢᱤᱫᱴᱟᱝ ᱮᱠᱥᱯᱟᱨᱴ ᱦᱮᱡ ᱫᱤᱞᱞᱤ ᱠᱷᱚᱱ, ᱩᱱᱤ ᱫᱚ ᱫᱤᱠᱩ ᱠᱟᱱᱟᱭ᱾ ᱫᱤᱠᱩ ᱠᱟᱱᱟᱭ, ᱢᱮᱱᱠᱷᱟᱱ ᱟᱵᱚᱣᱟᱜ ᱨᱤᱛᱤ ᱱᱤᱛᱤ, ᱥᱟᱶᱛᱟ ᱜᱟᱶᱛᱟ, ᱪᱤᱠᱤ ᱯᱟᱹᱨᱥᱤ ᱨᱮ ᱡᱚᱛᱚ ᱠᱟᱛᱷᱟᱭ ᱵᱟᱲᱟᱭ ᱛᱟᱦᱮᱸᱫ᱾ ᱤᱱᱴᱟᱨᱵᱷᱤᱭᱩ ᱨᱮᱧ ᱯᱷᱮᱥ ᱞᱮ ᱛᱟᱦᱮᱸ ᱠᱟᱱᱟ, ᱩᱱ ᱥᱚᱢᱚᱭ ᱢᱤᱫᱴᱟᱝ ᱠᱟᱛᱷᱟ ᱠᱩᱞᱤ ᱞᱤᱫᱤᱧᱟ ᱡᱮ ᱥᱟᱱᱛᱟᱞᱤ ᱢᱟᱨᱮᱭᱟ ᱥᱮ ᱥᱚᱝᱥᱠᱨᱤᱛ ᱵᱷᱟᱥᱟ ᱢᱟᱨᱮᱭᱟ? ᱤᱧ ᱚᱱᱟ ᱨᱮᱭᱟᱜ ᱴᱷᱤᱠ ᱢᱚᱛᱚ ᱵᱟᱲᱟᱭ ᱵᱟᱝ ᱛᱟᱦᱮᱸ ᱠᱟᱱᱟ, ᱤᱧ ᱥᱟᱨᱮᱱᱰᱟᱨ ᱞᱮᱱ ᱛᱟᱦᱮᱸ, ᱢᱮᱛᱟᱭ ᱠᱟᱹᱱᱟᱹᱧ, "ᱢᱮᱰᱟᱢ, ᱤᱧᱟᱹᱜ ᱫᱚ ᱱᱚᱣᱟ ᱤᱫᱤ ᱠᱟᱛᱮ ᱱᱚᱞᱮᱡᱽ ᱵᱟᱹᱱᱩᱜ ᱛᱤᱧᱟ᱾" ᱩᱱ ᱥᱚᱢᱚᱭ ᱟᱡ ᱜᱮ ᱞᱟᱹᱭᱟᱫᱤᱧ ᱛᱟᱦᱮᱸ ᱠᱟᱱᱟ ᱡᱮ, "ᱵᱟᱝᱟ, ᱥᱟᱱᱛᱟᱞᱤ ᱵᱷᱟᱥᱟ ᱫᱚ ᱥᱚᱝᱥᱠᱨᱤᱛ ᱠᱷᱚᱱ ᱦᱚᱸ ᱢᱟᱨᱮ ᱜᱮᱭᱟ, ᱟᱨ ᱥᱚᱝᱥᱠᱨᱤᱛ ᱠᱷᱚᱱ ᱜᱮ ᱦᱤᱱᱫᱤ, ᱵᱟᱝᱞᱟ, ᱩᱲᱤᱭᱟ ᱠᱚ ᱦᱮᱡ ᱟᱠᱟᱱᱟ", ᱞᱟᱹᱭᱟ᱾ ᱛᱟᱦᱞᱮ ᱦᱤᱱᱫᱤ, ᱵᱟᱝᱞᱟ, ᱩᱲᱤᱭᱟ ᱠᱚ ᱥᱚᱝᱥᱠᱨᱤᱛ ᱠᱷᱚᱱ ᱦᱮᱡ ᱮᱱᱟ, ᱟᱨ ᱥᱚᱝᱥᱠᱨᱤᱛ ᱠᱷᱚᱱ ᱦᱚᱸ ᱢᱟᱨᱮ ᱜᱮᱭᱟ ᱥᱟᱱᱛᱟᱞᱤ᱾ ᱛᱟᱦᱞᱮ ᱟᱵᱚ ᱛᱤᱱᱟᱹᱜ ᱵᱚᱱ ᱢᱟᱨᱮᱭᱟ? ᱛᱮᱦᱮᱧ ᱟᱵᱚᱣᱟᱜ ᱫᱚ ᱚᱠᱟᱨᱮ ᱴᱷᱟᱶ ᱢᱮᱱᱟᱜᱼᱟ? ᱦᱟᱴ ᱵᱟᱡᱟᱨ ᱨᱮ ᱡᱚᱛᱚ ᱫᱤᱠᱩ ᱛᱮᱠᱚ ᱨᱚᱲ ᱠᱟᱱᱟ, ᱚᱯᱷᱤᱥ ᱟᱫᱟᱞᱚᱛ ᱨᱮ ᱡᱚᱛᱚ ᱫᱤᱠᱩ ᱛᱮᱠᱚ ᱨᱚᱲ ᱠᱟᱱᱟ᱾ ᱛᱟᱦᱞᱮ ᱥᱟᱱᱛᱟᱞᱤ ᱩᱱᱟᱹᱜ ᱵᱚᱱ ᱢᱟᱨᱮ ᱠᱷᱟᱱ ᱚᱠᱟ ᱨᱮᱵᱚᱱ ᱛᱟᱭᱚᱢ ᱮᱱᱟ? ᱚᱱᱟ ᱫᱚ ᱠᱤᱪᱷᱩ ᱜᱟᱱ ᱴᱮᱠᱱᱤᱠᱮᱞ ᱠᱟᱨᱚᱱ ᱠᱚ ᱢᱮᱱᱟᱜᱼᱟ᱾ ᱪᱮᱫᱟᱜ ᱟᱵᱚ ᱫᱚ ᱮᱴᱟᱜ ᱞᱮᱠᱟᱱ ᱱᱮᱪᱟᱨ ᱛᱟᱦᱮᱸ ᱠᱟᱱ ᱛᱟᱵᱚᱱᱟ, ᱟᱹᱛᱩ ᱫᱤᱥᱚᱢ ᱡᱟᱦᱟᱸ ᱵᱚᱱ ᱵᱮᱱᱟᱣᱟ, ᱟᱵᱚ ᱫᱚ ᱵᱤᱨ ᱵᱩᱨᱩ ᱫᱷᱟᱨᱮ ᱵᱚᱱ ᱵᱮᱱᱟᱣᱟ, ᱡᱟᱦᱟᱸ ᱨᱮ ᱥᱚᱦᱚᱨ ᱵᱟᱡᱟᱨ ᱨᱮ ᱦᱚᱲ ᱠᱚ ᱞᱟᱦᱟᱱᱛᱤ ᱟᱠᱚ, ᱵᱤᱠᱟᱥ ᱟᱠᱚ, ᱚᱱᱟ ᱠᱷᱚᱱ ᱫᱚ ᱥᱟᱦᱟ ᱠᱟᱛᱮ ᱟᱵᱚ ᱫᱚ ᱥᱟᱺᱜᱤᱧ ᱵᱚᱱ ᱪᱟᱞᱟᱜ ᱛᱟᱦᱮᱸ᱾ ᱱᱚᱣᱟ ᱠᱚ ᱠᱟᱱᱟ ᱢᱮᱱᱞᱤ ᱴᱮᱠᱱᱤᱠᱮᱞ ᱛᱟᱵᱚᱱ᱾ ᱪᱚᱞᱚ, ᱟᱫᱚ ᱟᱹᱰᱤ ᱡᱟᱹᱥᱛᱤ ᱫᱚ ᱵᱟᱹᱧ ᱢᱮᱱᱮᱜᱼᱟ᱾ ᱛᱮᱦᱮᱧ ᱜᱩᱨᱩ ᱜᱚᱢᱠᱮᱭᱟᱜ ᱢᱤᱫᱴᱮᱱ ᱡᱟᱦᱟᱸ ᱩᱭᱦᱟᱹᱨ, ᱚᱞᱪᱤᱠᱤ, ᱱᱚᱣᱟ ᱚᱞᱪᱤᱠᱤ ᱛᱮ ᱚᱞ ᱯᱟᱲᱦᱟᱣ ᱠᱟᱛᱮ ᱜᱮ ᱟᱵᱚ ᱥᱮᱬᱟ ᱦᱚᱲᱚᱜ ᱟᱵᱚᱱ, ᱱᱤᱭᱟᱹ ᱤᱧᱟᱹᱜ ᱯᱟᱹᱛᱭᱟᱹᱣ ᱢᱮᱱᱟᱜᱼᱟ᱾ ᱟᱯᱮ ᱪᱮᱛᱟᱱ ᱨᱮ ᱢᱤᱫᱴᱟᱝ ᱵᱤᱥᱥᱟᱥ ᱤᱧ ᱮᱢ ᱦᱚᱴᱚ ᱠᱟᱜ ᱠᱟᱱᱟ, ᱱᱤᱭᱟᱹ ᱫᱷᱟᱣ ᱱᱤᱭᱩ ᱮᱰᱩᱠᱮᱥᱚᱱ ᱯᱚᱞᱤᱥᱤ ᱨᱮ ᱥᱟᱱᱛᱟᱲᱤ ᱛᱮ ᱜᱤᱫᱽᱨᱟᱹ ᱯᱟᱲᱦᱟᱣ ᱦᱚᱪᱚ ᱠᱚᱯᱮ᱾ ᱢᱤᱫ ᱫᱤᱱ ᱦᱤᱞᱳᱜ ᱚᱲᱟᱜ ᱰᱚᱠᱴᱚᱨ ᱤᱧᱡᱤᱱᱤᱭᱟᱨ ᱥᱟᱱᱛᱟᱲᱤ ᱛᱮ ᱵᱚᱱ ᱵᱮᱱᱟᱜᱼᱟ᱾ ᱱᱚᱣᱟ ᱠᱮᱴᱮᱡ ᱵᱚᱱ ᱦᱟᱛᱟᱣᱟ ᱛᱮᱦᱮᱧ ᱱᱚᱰᱮ ᱠᱷᱚᱱ᱾ ᱟᱨ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚᱴᱷᱮᱱ ᱤᱠᱟᱹᱧ ᱠᱷᱚᱡᱚᱜᱼᱟ, ᱚᱠᱛᱚ ᱟᱹᱰᱤ ᱠᱚᱢ ᱜᱮᱭᱟ᱾ ᱥᱟᱱᱟᱢ ᱠᱚ ᱢᱟ ᱟᱹᱰᱤ ᱡᱚᱦᱟᱨ᱾ ᱟᱹᱰᱤ ᱟᱹᱰᱤ ᱥᱟᱨᱦᱟᱣ ᱯᱨᱚᱯᱷᱮᱥᱚᱨ᱾ ᱱᱚᱣᱟ ᱢᱚᱧᱪ ᱨᱮ ᱢᱤᱫ ᱵᱟᱨ ᱠᱟᱛᱷᱟ ᱢᱮᱱ ᱞᱟᱹᱜᱤᱫ ᱛᱮ, ᱟᱨ ᱚᱱᱟ ᱥᱟᱶᱛᱮ ᱟᱹᱫᱤᱢ ᱢᱟᱦᱞᱤ ᱢᱟᱦᱟᱞ ᱯᱟᱥᱴᱟ ᱥᱮᱱ ᱠᱷᱚᱱᱟᱜ ᱦᱚᱸ ᱛᱮᱦᱮᱧ ᱱᱚᱣᱟ ᱱᱮᱣᱛᱟ ᱥᱟᱠᱟᱢ ᱟᱨ ᱢᱤᱫ ᱵᱟᱨ ᱠᱟᱛᱷᱟ ᱢᱮᱱ ᱞᱟᱹᱜᱤᱫ ᱱᱚᱰᱮ ᱡᱟᱦᱟᱸ ᱫᱟᱣ ᱠᱚ ᱮᱢ ᱠᱮᱜᱼᱟ, ᱚᱱᱟ ᱞᱟᱹᱜᱤᱫ ᱛᱮ ᱤᱧ ᱢᱟᱹᱡᱷᱤ ᱯᱟᱨᱜᱟᱱᱟ ᱢᱟᱦᱟᱞ ᱦᱚᱸ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱚᱱᱟ ᱥᱟᱶᱛᱮ ᱜᱩᱨᱩ ᱜᱚᱢᱠᱮ ᱦᱚᱸ ᱤᱧ ᱟᱜ ᱯᱟᱥᱴᱟ ᱥᱮᱱ ᱠᱷᱚᱱᱟᱜ ᱜᱚᱰ ᱡᱚᱦᱟᱨ᱾ ᱟᱨ ᱱᱚᱰᱮ ᱡᱟᱦᱟᱸᱭ ᱜᱮᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱥᱴᱟ ᱥᱮᱱ ᱠᱷᱚᱱᱟᱜ ᱥᱟᱹᱜᱩᱱ ᱡᱚᱦᱟᱨ᱾ ᱛᱚᱵᱮ ᱛᱮᱦᱮᱧ ᱱᱤᱛᱚᱜ ᱟᱹᱰᱤ ᱚᱠᱛᱚ ᱠᱚ ᱛᱟᱵᱚ ᱪᱟᱵᱟ ᱟᱠᱟᱱᱟ᱾ ᱟᱹᱞᱤᱧ ᱦᱚᱸ ᱡᱟᱹᱥᱛᱤ ᱢᱮᱱ ᱨᱮᱱᱟᱜ ᱢᱟ ᱢᱮᱱᱟᱜᱼᱟ ᱟᱹᱰᱤ ᱜᱟᱱ ᱜᱮ, ᱛᱚᱵᱮ ᱢᱮᱱᱠᱷᱟᱱ ᱟᱹᱰᱤ ᱠᱷᱟᱴᱚ ᱢᱟᱪᱷᱟ ᱛᱮᱜᱮ ᱢᱤᱫ ᱵᱟᱨ ᱠᱟᱛᱷᱟ ᱤᱧ ᱞᱟᱹᱭ ᱥᱟᱱᱟᱭᱤᱧᱟ᱾ ᱠᱷᱟᱴᱚ ᱢᱟᱪᱷᱟ ᱛᱮ ᱱᱚᱣᱟ ᱜᱤᱧ ᱢᱮᱱᱟ ᱡᱮ ᱱᱚᱣᱟ ᱵᱚᱱ ᱵᱟᱲᱟᱭ ᱠᱟᱜ ᱢᱟ ᱡᱮ ᱛᱮᱦᱮᱧ ᱡᱟᱦᱟᱸ ᱛᱤᱱᱟᱹᱜ ᱜᱮ ᱥᱟᱶᱛᱟ ᱥᱚᱢᱟᱡᱽ ᱫᱷᱚᱨᱚᱢ ᱡᱩᱫᱤ ᱵᱟᱲᱦᱟᱣ ᱟᱠᱟᱱᱟ, ᱡᱩᱫᱤ ᱩᱱᱱᱚᱛᱤ ᱟᱠᱟᱫᱼᱟᱭ, ᱮᱱᱠᱷᱟᱱ ᱩᱱᱠᱩᱣᱟᱜ ᱫᱚ ᱢᱤᱫᱴᱟᱝ ᱥᱤᱥᱴᱮᱢ ᱢᱮᱱᱟᱜᱼᱟ ᱟᱨ ᱚᱱᱟ ᱥᱤᱥᱴᱮᱢ ᱛᱮᱜᱮ ᱠᱚ ᱞᱟᱦᱟ ᱟᱠᱟᱱᱟ᱾ ᱢᱮᱱᱠᱷᱟᱱ ᱟᱵᱚ ᱵᱚᱱ ᱵᱟᱲᱟᱭ ᱠᱟᱜ ᱢᱟ ᱡᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱱᱠᱟᱱ ᱥᱤᱥᱴᱮᱢ ᱟᱵᱚ ᱫᱚᱭ ᱵᱟᱹᱜᱤ ᱦᱚᱴᱚ ᱟᱠᱟᱫ ᱵᱚᱣᱟ᱾ ᱚᱱᱟᱛᱮ ᱟᱵᱚ ᱱᱚᱣᱟ ᱵᱚᱱ, ᱟᱹᱞᱤᱧᱟᱜ ᱢᱮᱱ ᱫᱚ ᱡᱮ ᱟᱵᱚ ᱦᱚᱸ ᱩᱱᱠᱩ ᱞᱮᱠᱟᱜᱮ ᱟᱵᱚ ᱦᱚᱸ ᱛᱮᱦᱮᱧ ᱯᱚᱱᱰᱤᱛ ᱦᱟᱲᱟᱢ ᱫᱚ ᱟᱵᱚ ᱡᱮᱢᱚᱱ ᱩᱱᱠᱩ ᱮᱴᱟᱜ ᱥᱚᱢᱟᱡᱽ ᱠᱚ ᱡᱟᱦᱟᱸᱭ ᱵᱚᱱ ᱧᱮᱞᱮᱫ ᱠᱚᱣᱟ ᱡᱮ ᱡᱮᱢᱚᱱ ᱢᱚᱱᱮ ᱠᱚᱨᱚ ᱱᱩᱠᱩ ᱵᱩᱫᱽᱫᱷᱚ ᱦᱩᱭᱱᱟ, ᱨᱟᱢ ᱦᱩᱭᱱᱟ, ᱠᱨᱤᱥᱱᱚ ᱦᱩᱭᱱᱟ, ᱱᱩᱠᱩ ᱦᱚᱸ ᱢᱟᱹᱱᱢᱤ ᱠᱚ ᱛᱟᱦᱮᱸ ᱠᱟᱱᱟ᱾ ᱢᱮᱱᱠᱷᱟᱱ ᱩᱱᱠᱩ ᱫᱚ ᱱᱤᱛᱚᱜ ᱫᱚ ᱵᱟᱵᱚ ᱢᱮᱱᱟ ᱡᱮ ᱱᱩᱠᱩ ᱫᱚᱠᱚ ᱢᱟᱹᱱᱢᱤ ᱠᱟᱱᱟ ᱢᱮᱱᱛᱮ, ᱩᱱᱠᱩ ᱫᱚ ᱵᱚᱸᱜᱟ ᱞᱮᱠᱟ ᱜᱮᱠᱚ ᱢᱟᱱᱟᱣᱮᱫ ᱠᱚᱣᱟ᱾ ᱟᱫᱚ ᱤᱧ ᱛᱮᱦᱮᱧ ᱱᱚᱣᱟ ᱢᱚᱧᱪ ᱠᱷᱚᱱ ᱱᱚᱣᱟ ᱜᱮ ᱢᱮᱱ ᱥᱟᱱᱟᱧᱟ, ᱟᱨ ᱵᱤᱥᱮᱥ ᱠᱟᱛᱮ ᱢᱟᱹᱡᱷᱤ ᱢᱟᱦᱟᱞ, ᱢᱟᱹᱡᱷᱤ ᱠᱚᱴᱷᱮᱱ ᱱᱚᱣᱟ ᱫᱟᱹᱭᱵᱷᱟᱨ ᱮᱢ ᱥᱟᱱᱟᱧᱟ ᱡᱮ ᱢᱟᱹᱡᱷᱤ ᱠᱚᱜᱮ ᱱᱚᱣᱟ ᱯᱚᱱᱰᱤᱛ ᱦᱟᱲᱟᱢᱟᱜ ᱡᱟᱦᱟᱸ ᱠᱩᱠᱢᱩ ᱟᱨ ᱩᱭᱦᱟᱹᱨ ᱢᱮᱱᱟᱜᱼᱟ, ᱚᱱᱟ ᱫᱚ ᱱᱩᱠᱩ ᱠᱚ ᱢᱟᱫᱽᱫᱷᱚᱢ ᱛᱮᱜᱮ ᱢᱟᱲᱟᱝ ᱥᱮᱱ ᱵᱚᱱ ᱡᱮᱢᱚᱱ ᱵᱚᱱ ᱞᱟᱦᱟ ᱫᱟᱲᱮᱭᱟᱜ ᱢᱟ᱾ ᱟᱨ ᱚᱱᱟ ᱞᱟᱹᱜᱤᱫ ᱛᱮᱫᱚ ᱢᱤᱫ ᱵᱟᱨ ᱠᱟᱛᱷᱟ ᱱᱩᱠᱩ ᱢᱟᱹᱡᱷᱤ ᱠᱚᱴᱷᱮᱱ ᱤᱧᱤᱧ ᱮᱢᱟ ᱯᱨᱚᱥᱛᱟᱵ, ᱟᱨ ᱤᱧ ᱟᱥᱟᱭᱟᱹᱧ ᱡᱮ ᱱᱚᱣᱟ ᱡᱤᱱᱤᱥ ᱩᱱᱠᱩ ᱠᱚ ᱢᱟᱱᱟᱣ ᱵᱟᱛᱟᱣᱟ᱾ ᱯᱨᱚᱛᱷᱚᱢ ᱫᱚ ᱱᱚᱣᱟ ᱦᱩᱭᱩᱜ ᱠᱟᱱᱟ, ᱛᱮᱦᱮᱧ ᱟᱵᱚ ᱢᱟ ᱩᱱᱤᱭᱟᱜ ᱟᱹᱰᱤᱜᱟᱱ ᱦᱚᱨ ᱰᱟᱦᱟᱨ ᱢᱟᱵᱚᱱ ᱵᱟᱲᱟᱭ ᱧᱟᱢ ᱠᱮᱫ ᱜᱮᱭᱟ, ᱛᱚᱵᱮ ᱟᱹᱞᱤᱧ ᱯᱟᱥᱴᱟ ᱥᱮᱱ ᱠᱷᱚᱱᱟᱜ ᱱᱚᱣᱟᱧ ᱢᱮᱱᱟ ᱡᱮ ᱡᱩᱫᱤ ᱥᱟᱹᱨᱤᱜᱮ ᱩᱱᱤ ᱵᱚᱱ ᱢᱟᱱᱟᱣ ᱵᱟᱛᱟᱣᱮ ᱠᱟᱱᱟ, ᱮᱱᱠᱷᱟᱱ ᱱᱩᱠᱩ ᱮᱴᱟᱜ ᱡᱟᱹᱛᱤ ᱞᱮᱠᱟ ᱟᱵᱚ ᱛᱮᱦᱮᱧ ᱵᱚᱱ ᱧᱮᱞᱟ, ᱚᱲᱟᱜ ᱚᱲᱟᱜ ᱨᱮ ᱛᱮᱦᱮᱧ ᱚᱠᱚᱭ ᱨᱟᱢᱟᱜ ᱯᱷᱳᱴᱳ ᱵᱚᱱ ᱞᱟᱜᱟᱣᱮᱜᱼᱟ, ᱚᱠᱚᱭ ᱫᱩᱨᱜᱟᱣᱟᱜ ᱯᱷᱳᱴᱳ ᱵᱚᱱ ᱞᱟᱜᱟᱣᱮᱜᱼᱟ, ᱚᱠᱚᱭ ᱫᱚ ᱟᱹᱰᱤ ᱨᱚᱠᱚᱢ ᱵᱚᱱ ᱞᱟᱜᱟᱣᱮᱜᱼᱟ᱾ ᱛᱚᱵᱮ ᱟᱵᱚ ᱫᱚ ᱱᱚᱣᱟ ᱵᱚᱱ ᱢᱚᱱᱮ ᱢᱟ ᱡᱮ ᱱᱩᱭ ᱦᱚᱸ ᱢᱤᱫᱴᱟᱝ ᱵᱚᱸᱜᱟ ᱠᱟᱱ ᱜᱮᱭᱟᱭ᱾ ᱟᱨ ᱚᱱᱟ ᱤᱫᱤ ᱠᱟᱛᱮ ᱤᱧᱟᱹᱜ ᱯᱨᱚᱥᱛᱟᱵ ᱛᱮᱦᱮᱧ ᱢᱟᱹᱡᱷᱤ ᱢᱟᱦᱟᱞ ᱢᱟᱹᱡᱷᱤ ᱠᱚᱴᱷᱮᱱ ᱱᱚᱣᱟᱧ ᱢᱮᱱᱟ ᱡᱮ ᱯᱨᱚᱛᱮᱠ ᱚᱲᱟᱜ ᱨᱮᱜᱮ ᱡᱮᱢᱚᱱ ᱯᱚᱱᱰᱤᱛ ᱦᱟᱲᱟᱢ ᱫᱚ ᱵᱚᱸᱜᱟ ᱞᱮᱠᱟ ᱩᱱᱤᱭᱟᱜ ᱢᱩᱨᱛᱤ ᱫᱚ ᱛᱟᱦᱮᱱ ᱢᱟ, ᱮᱱᱠᱷᱟᱱ ᱜᱮ ᱟᱢ ᱫᱚᱢ ᱴᱷᱤᱠᱟᱹᱜᱼᱟ ᱡᱮ ᱵᱟᱝᱟ ᱥᱟᱹᱨᱤᱜᱮ ᱟᱢ ᱫᱚᱢ ᱟᱹᱫᱤᱢ ᱠᱟᱱᱟ᱾ ᱟᱨ ᱚᱱᱟ ᱢᱤᱫᱴᱟᱝ ᱦᱩᱭᱱᱟ᱾ ᱚᱱᱟ ᱥᱟᱶᱛᱮ ᱟᱵᱚ ᱡᱩᱫᱤ ᱞᱟᱦᱟᱜ ᱨᱮᱱᱟᱜ ᱢᱮᱱᱟᱜᱼᱟ, ᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱱᱚᱜᱼᱚᱭ ᱟᱵᱚᱣᱟᱜ ᱮᱥᱮᱠᱟ ᱡᱟᱦᱟᱸ ᱩᱭᱦᱟᱹᱨ ᱢᱮᱱᱟᱜᱼᱟ, ᱮᱥᱮᱠᱟ ᱱᱤᱛᱚᱜ ᱦᱤᱴᱟᱹᱝ ᱡᱷᱟᱲᱟᱝ ᱨᱮ ᱢᱮᱱᱟᱜᱼᱟ, ᱚᱱᱟ ᱠᱚᱵᱚᱱ ᱡᱚᱛᱚ ᱵᱚᱱ ᱥᱟᱢᱴᱟᱣ ᱢᱟ᱾ ᱟᱨ ᱚᱱᱟ ᱫᱚ ᱦᱚᱸ ᱱᱚᱣᱟᱧ ᱩᱭᱦᱟᱹᱨᱟ ᱡᱮ ᱱᱚᱣᱟ ᱢᱟᱹᱡᱷᱤ ᱢᱟᱦᱟᱞ ᱫᱟᱨᱟᱭ ᱛᱮᱜᱮ ᱱᱚᱣᱟ ᱦᱚᱸ ᱥᱟᱢᱴᱟᱜᱚᱜᱼᱟ᱾ ᱚᱱᱠᱟᱜᱮ ᱱᱩᱠᱩ ᱢᱟᱹᱡᱷᱤ ᱠᱚᱦᱚᱸᱧ ᱢᱮᱱᱟ ᱡᱮ ᱡᱟᱦᱟᱸ ᱛᱤᱱᱟᱹᱜ ᱜᱮ ᱱᱚᱣᱟ ᱯᱚᱱᱰᱤᱛ ᱦᱟᱲᱟᱢᱟᱜ ᱡᱟᱦᱟᱸ ᱩᱭᱦᱟᱹᱨ, ᱞᱟᱠᱪᱟᱨ, ᱥᱮᱨᱮᱧ, ᱫᱷᱚᱨᱚᱢ ᱡᱟᱦᱟᱱᱟᱜ ᱜᱮ ᱢᱮᱱᱟᱜᱼᱟ, ᱚᱱᱟ ᱠᱚᱫᱚ ᱩᱱᱠᱩ ᱦᱚᱸᱠᱚ ᱵᱟᱲᱟᱭ ᱠᱟᱜ ᱢᱟ, ᱛᱚᱵᱮ ᱮᱱᱟᱝ ᱟᱵᱚ ᱵᱚᱱ ᱩᱱᱠᱩ ᱵᱚᱱ ᱢᱮᱱᱟ ᱡᱮ ᱥᱟᱹᱨᱤᱜᱮ ᱱᱩᱭ ᱫᱚᱭ ᱢᱟᱹᱡᱷᱤ ᱠᱟᱱᱟ ᱢᱮᱱᱛᱮ᱾ ᱪᱮᱫᱟᱜ ᱥᱮ ᱛᱮᱦᱮᱧ ᱟᱵᱚ ᱟᱹᱛᱩ ᱨᱮᱱᱟᱜ ᱢᱩᱞ ᱠᱷᱩᱱᱴᱤ ᱠᱟᱱᱟ ᱠᱚ ᱢᱟᱹᱡᱷᱤ, ᱟᱨ ᱛᱮᱦᱮᱧ ᱫᱚ ᱟᱵᱚ ᱩᱱᱤ ᱯᱚᱱᱰᱤᱛᱟᱜ ᱡᱟᱦᱟᱸ ᱩᱭᱦᱟᱹᱨ ᱢᱮᱱᱟᱜᱼᱟ, ᱯᱚᱱᱰᱤᱛᱟᱜ ᱥᱮᱨᱮᱧ ᱢᱮᱱᱟᱜᱼᱟ, ᱡᱟᱦᱟᱸ ᱫᱷᱚᱨᱚᱢ ᱞᱟᱠᱪᱟᱨ ᱢᱮᱱᱟᱜᱼᱟ, ᱚᱱᱟ ᱠᱚᱫᱚ ᱩᱱᱠᱩ ᱜᱮ ᱵᱟᱝ ᱠᱚ ᱵᱟᱲᱟᱭ ᱵᱟᱛᱟᱣ ᱟᱠᱟᱫᱼᱟ, ᱡᱟᱦᱟᱸ ᱤᱫᱤ ᱠᱟᱛᱮ ᱟᱹᱛᱩ ᱚᱲᱟᱜ ᱨᱮ ᱚᱱᱟ ᱵᱟᱝ ᱠᱚ ᱞᱟᱹᱭ ᱫᱟᱲᱮᱭᱟᱜ ᱠᱟᱱᱟ᱾ ᱚᱱᱟ ᱤᱫᱤ ᱠᱟᱛᱮ ᱤᱧᱟᱹᱜ ᱢᱮᱱ ᱫᱚ ᱡᱮ ᱱᱩᱠᱩ ᱢᱟᱹᱡᱷᱤ ᱠᱚᱫᱚ ᱚᱱᱠᱟᱱ ᱠᱚᱜᱮ ᱵᱚᱱ ᱵᱮᱱᱟᱣ ᱠᱚᱢᱟ, ᱡᱟᱦᱟᱸᱭ ᱯᱚᱱᱰᱤᱛ ᱦᱟᱲᱟᱢᱟᱜ ᱡᱮᱢᱚᱱ ᱥᱟᱨᱟ ᱡᱤᱱᱤᱥ ᱦᱚᱨ ᱰᱟᱦᱟᱨᱮ ᱵᱟᱲᱟᱭ ᱟᱠᱟᱫᱼᱟ, ᱦᱩᱫᱤᱥ ᱟᱠᱟᱫᱼᱟ, ᱩᱱᱠᱩ ᱚᱱᱠᱟ ᱦᱚᱨ ᱫᱤᱥᱟᱹ ᱵᱚᱱ ᱮᱢᱟ ᱠᱚᱢᱟ, ᱛᱚᱵᱮ ᱮᱱᱟᱝ ᱜᱮ ᱟᱵᱚ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ᱾ ᱢᱟ ᱮᱱᱠᱷᱟᱱ ᱤᱱᱟᱹ ᱠᱚᱜᱮ ᱢᱮᱱ ᱵᱟᱲᱟ ᱠᱟᱛᱮ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱤᱧ ᱯᱟᱥᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱹᱰᱤ ᱟᱹᱰᱤ ᱥᱟᱨᱦᱟᱣ ᱯᱟᱨᱜᱟᱱᱟ ᱵᱟᱵᱟ᱾ ᱥᱟᱹᱨᱤᱜᱮ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ, ᱫᱤᱠᱩ ᱪᱷᱟᱹᱛᱤᱠ ᱨᱮᱱ ᱵᱮᱱᱟᱣ ᱵᱚᱸᱜᱟ ᱵᱩᱨᱩ ᱥᱮᱵᱟ ᱨᱮ ᱟᱞᱚ ᱵᱚᱱ ᱢᱮᱥᱟᱜ ᱢᱟ᱾ ᱥᱟᱹᱨᱤ ᱠᱟᱛᱷᱟ᱾ ᱟᱵᱚ ᱫᱚ ᱚᱞᱚᱜ ᱯᱟᱲᱦᱟᱣ ᱨᱮ ᱡᱟᱹᱥᱛᱤ ᱫᱷᱮᱭᱟᱱ ᱵᱚᱱ ᱮᱢ ᱢᱟ᱾ ᱪᱮᱫᱟᱜ ᱥᱮ ᱟᱵᱚᱣᱟᱜ ᱯᱟᱹᱨᱥᱤ, ᱟᱵᱚ ᱚᱞᱪᱤᱠᱤ, ᱱᱚᱣᱟᱛᱮ ᱡᱩᱫᱤ ᱟᱵᱚ ᱵᱚᱱ ᱛᱟᱭᱚᱢ ᱞᱮᱱᱠᱷᱟᱱ, ᱚᱱᱟ ᱛᱮᱦᱚᱸ ᱵᱟᱝ ᱜᱟᱱᱚᱜᱼᱟ᱾ ᱱᱤᱛᱚᱜ ᱡᱟᱦᱟᱸ ᱵᱚᱱ ᱛᱟᱲᱟᱢ ᱟᱠᱟᱫᱼᱟ, ᱱᱚᱣᱟ ᱰᱟᱦᱟᱨ ᱫᱚ ᱟᱞᱚᱵᱚᱱ ᱵᱟᱹᱜᱤᱭᱟᱜ ᱢᱟ᱾ ᱚᱱᱟ ᱜᱮᱞᱤᱧ ᱢᱮᱱᱮᱫᱼᱟ, ᱱᱤᱛᱚᱜ ᱟᱵᱚᱨᱮᱱ ᱜᱤᱫᱽᱨᱟᱹ ᱠᱚ ᱡᱮᱢᱚᱱ ᱱᱚᱣᱟ ᱚᱞᱪᱤᱠᱤ ᱛᱮ ᱡᱟᱦᱟᱸ ᱱᱩᱠᱩ ᱢᱟᱪᱮᱫ ᱠᱚ ᱞᱤᱧ ᱥᱟᱨᱦᱟᱣᱮᱫ ᱠᱚᱣᱟ, ᱡᱟᱦᱟᱸ ᱡᱮ ᱱᱤᱛᱚᱜ ᱠᱚ ᱮᱦᱚᱵ ᱟᱠᱟᱫᱼᱟ, ᱪᱷᱩᱴᱟᱹᱣ ᱟᱠᱟ ᱜᱮᱵᱚᱱ ᱛᱟᱦᱮᱱ ᱢᱟ, ᱟᱵᱚᱨᱮᱱ ᱜᱤᱫᱽᱨᱟᱹ ᱯᱤᱫᱽᱨᱟᱹ ᱟᱜᱟᱢ ᱰᱟᱦᱟᱨ ᱵᱚᱱ ᱩᱫᱩᱜ ᱟᱠᱚ ᱢᱟ᱾ ᱟᱨ ᱟᱵᱚ ᱦᱚᱸ ᱟᱭᱳ ᱦᱚᱲ ᱠᱚᱦᱚᱸ ᱞᱤᱧ ᱢᱮᱱᱟ, ᱡᱮᱢᱚᱱ ᱜᱤᱫᱽᱨᱟᱹ ᱫᱚ ᱚᱞᱚᱜ ᱛᱮ ᱱᱤᱦᱟᱹᱛ ᱵᱚᱱ ᱵᱷᱮᱡᱟ ᱠᱚᱢᱟ᱾ ᱪᱮᱫᱟᱜ ᱥᱮ ᱚᱞᱚᱜ ᱯᱟᱲᱦᱟᱣ ᱵᱟᱝᱠᱷᱟᱱ ᱟᱵᱚ ᱢᱟᱲᱟᱝ ᱥᱮᱫ ᱵᱟᱵᱚᱱ ᱢᱟᱲᱟᱝ ᱫᱟᱲᱮᱭᱟᱜ ᱠᱟᱱᱟ, ᱛᱟᱭᱚᱢ ᱨᱮᱜᱮ ᱵᱚᱱ ᱛᱟᱦᱮᱱ ᱠᱟᱱᱟ᱾ ᱟᱫᱚ ᱚᱱᱟ ᱛᱮᱞᱤᱧ ᱢᱮᱱᱟ, ᱱᱤᱛᱚᱜ ᱢᱟᱲᱟᱝ ᱥᱮᱫ ᱪᱟᱞᱟᱜ ᱨᱮᱭᱟᱜ ᱜᱮᱵᱚᱱ ᱨᱤᱠᱟᱹᱭ ᱢᱟ, ᱢᱟᱨᱟᱝ ᱢᱟᱨᱟᱝ ᱠᱩᱠᱢᱩ ᱜᱮᱵᱚᱱ ᱧᱮᱞ ᱢᱟ, ᱮᱱᱠᱷᱟᱱ ᱜᱮ ᱟᱵᱚ ᱚᱱᱟ ᱨᱮᱭᱟᱜ ᱞᱟᱵᱷ ᱫᱚᱵᱚᱱ ᱧᱟᱢ ᱜᱮᱭᱟ᱾ ᱟᱨ ᱟᱵᱚ ᱵᱚᱱ ᱩᱭᱦᱟᱹᱨᱟ, ᱟᱵᱚ ᱫᱚ ᱫᱤᱱ ᱜᱮ ᱱᱤᱝᱠᱟᱹ ᱜᱮ ᱛᱟᱦᱮᱱᱟ, ᱚᱱᱟ ᱠᱟᱛᱷᱟ ᱫᱚ ᱟᱞᱚ ᱵᱚᱱ ᱩᱭᱦᱟᱹᱨ ᱠᱟᱜ ᱢᱟ᱾ ᱜᱤᱫᱽᱨᱟᱹ ᱵᱚᱱ ᱵᱷᱮᱡᱟ ᱞᱮᱠᱷᱟᱱ ᱯᱟᱲᱦᱟᱣ, ᱜᱤᱫᱽᱨᱟᱹ ᱚᱴᱳᱢᱮᱴᱤᱠ ᱟᱡ ᱛᱮᱫ ᱛᱮ ᱪᱮᱫᱟᱭ, ᱟᱡ ᱛᱮᱫ ᱛᱮ ᱩᱭᱦᱟᱹᱨᱟᱭ, ᱱᱩᱱᱟᱹᱜ ᱫᱚᱧ ᱪᱮᱫ ᱠᱮᱜᱼᱟ, ᱟᱨ ᱱᱤᱱᱟᱹᱜ ᱫᱚ ᱵᱟᱹᱧ ᱪᱮᱫᱟ, ᱜᱟᱯᱟᱧ ᱦᱮᱡ ᱞᱮᱱᱠᱷᱟᱱ ᱱᱤᱱᱟᱹᱜ ᱫᱚ ᱟᱨᱚᱧ ᱪᱮᱫᱟ᱾ ᱚᱱᱟ ᱛᱮᱜᱮ ᱥᱠᱩᱞ ᱠᱚᱦᱚᱸ ᱵᱟᱵᱚᱱ ᱞᱟᱜᱟ ᱦᱚᱪᱚ ᱠᱚᱢᱟ, ᱟᱨ ᱥᱠᱩᱞ ᱠᱚᱦᱚᱸ ᱠᱚ ᱪᱟᱞᱟᱜ ᱢᱟᱜᱮ, ᱪᱮᱫᱟᱜ ᱥᱮ ᱚᱱᱟ ᱫᱚ ᱟᱭᱳᱣᱟᱜ ᱫᱟᱭᱤᱛᱛᱚ ᱠᱟᱱᱟ᱾ ᱟᱨ ᱟᱵᱚ ᱜᱤᱫᱽᱨᱟᱹ ᱵᱟᱵᱚᱱ ᱵᱷᱮᱡᱟ ᱞᱮᱠᱚ ᱠᱷᱟᱱ ᱚᱞ ᱯᱟᱲᱦᱟᱣ ᱢᱟᱲᱟᱝ ᱥᱮᱱ ᱜᱮ ᱵᱟᱵᱚᱱ ᱞᱟᱦᱟ ᱫᱟᱲᱮᱭᱟᱜ ᱠᱟᱱᱟ᱾ ᱟᱵᱚᱣᱟᱜ ᱛᱤ ᱨᱮᱫᱚ ᱱᱚᱝᱠᱟ ᱢᱮᱱᱟᱜᱼᱟ, ᱥᱟᱶᱨᱮ ᱮᱱᱮᱡ ᱥᱮᱨᱮᱧ ᱦᱚᱸ ᱢᱮᱱᱟᱜᱼᱟ, ᱟᱨ ᱨᱚᱲ ᱨᱮ ᱞᱩᱴᱤ ᱨᱮᱜᱮ ᱚᱱᱮ ᱵᱟᱠᱚ ᱢᱮᱱᱟ, ᱥᱮᱨᱮᱧ ᱦᱚᱸ ᱢᱮᱱᱟᱜᱼᱟ᱾ ᱟᱨ ᱱᱚᱣᱟ ᱚᱞᱚᱜ ᱯᱟᱲᱦᱟᱣ ᱦᱚᱸ ᱟᱵᱚᱣᱟᱜ ᱢᱚᱪᱟ ᱨᱮᱜᱮ ᱢᱮᱱᱟᱜᱼᱟ᱾ ᱡᱮᱛᱮᱭᱟᱜ ᱢᱮᱫ ᱢᱟᱨᱥᱟᱞ ᱵᱟᱝᱠᱷᱟᱱ ᱟᱵᱚ ᱵᱟᱵᱚᱱ ᱧᱮᱞ ᱧᱟᱢ ᱫᱟᱲᱮᱭᱟᱜ ᱠᱟᱱᱟ᱾ ᱛᱚ ᱚᱱᱟ ᱜᱮᱞᱤᱧ ᱢᱮᱱᱟ, ᱡᱟᱹᱥᱛᱤ ᱠᱟᱨ ᱫᱚ ᱟᱭᱳ ᱦᱚᱲ ᱜᱮᱞᱤᱧ ᱠᱷᱚᱡᱚᱜ ᱠᱚᱣᱟ ᱡᱮ ᱟᱵᱚ ᱨᱮᱱ ᱜᱤᱫᱽᱨᱟᱹ ᱯᱤᱫᱽᱨᱟᱹ ᱡᱮᱢᱚᱱ ᱥᱠᱩᱞ ᱛᱮᱵᱚᱱ ᱵᱷᱮᱡᱟ ᱠᱚᱢᱟ ᱟᱨ ᱚᱞᱚᱜ ᱯᱟᱲᱦᱟᱣ ᱵᱚᱱ ᱥᱮᱬᱟ ᱠᱚᱢᱟ᱾ ᱪᱮᱫᱟᱜ ᱥᱮ ᱟᱵᱚ ᱰᱩᱢᱩᱨᱤᱭᱟᱹ ᱪᱷᱮᱛᱨᱚ ᱨᱮᱦᱚᱸ ᱟᱵᱚ ᱱᱤᱱᱟᱹᱜ ᱵᱚᱱ ᱩᱭᱦᱟᱹᱨ ᱢᱟ, IAS officer ᱵᱮᱱᱟᱣ ᱨᱮᱭᱟᱜ ᱦᱚᱸᱵᱚᱱ ᱪᱮᱥᱴᱟᱭ ᱢᱟ, BDO, CO ᱦᱚᱸ ᱠᱚ ᱵᱮᱱᱟᱣ ᱢᱟ, ᱪᱮᱫᱟᱜ ᱥᱮ ᱟᱵᱚᱨᱮᱱ ᱦᱚᱲ ᱦᱚᱸ ᱢᱟᱲᱟᱝ ᱛᱮᱠᱚ ᱵᱮᱱᱟᱣ ᱟᱠᱟᱱ ᱜᱮᱭᱟ᱾ ᱛᱚ ᱚᱠᱛᱚ ᱠᱚ ᱠᱚᱢ ᱜᱮᱭᱟ, ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱱᱮᱰᱮ ᱞᱤᱧ ᱢᱩᱪᱟᱹᱫᱮᱜᱼᱟ᱾ ᱡᱚᱛᱚ ᱦᱚᱲ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱫᱤᱱ ᱟᱨ ᱛᱮᱦᱮᱧᱟᱜ ᱱᱚᱣᱟ ᱵᱮᱲᱟ ᱥᱟᱹᱨᱤᱜᱮ ᱟᱹᱰᱤ ᱜᱮ ᱢᱚᱦᱚᱛᱛᱚᱯᱩᱨᱱᱚ ᱟᱵᱚ ᱞᱟᱹᱜᱤᱫ ᱫᱚ᱾ ᱡᱚᱛᱚ ᱦᱚᱲ ᱜᱮᱵᱚᱱ ᱟᱸᱡᱚᱢ ᱠᱮᱜᱼᱟ, ᱮᱱᱟᱝ ᱠᱷᱚᱱ ᱵᱚᱱ ᱟᱸᱡᱚᱢᱮᱜᱼᱟ ᱡᱮ ᱟᱵᱚᱨᱮᱱ ᱯᱚᱱᱰᱤᱛ ᱜᱚᱢᱠᱮ ᱛᱤᱠᱤᱱᱟᱜ ᱛᱮᱦᱮᱧ ᱫᱚ ᱡᱟᱱᱟᱢ ᱢᱟᱦᱟ᱾ ᱛᱮᱦᱮᱧᱟᱜ ᱫᱤᱱ ᱱᱩᱱᱟᱹᱜ ᱥᱟᱹᱜᱩᱱᱟ, ᱱᱩᱱᱟᱹᱜ ᱤᱢᱯᱚᱨᱴᱮᱱᱴᱟ ᱡᱮ ᱛᱮᱦᱮᱧᱟᱜ ᱫᱤᱱ ᱨᱮᱜᱮ ᱟᱨ ᱢᱤᱫ ᱟᱹᱰᱤ ᱢᱟᱨᱟᱝ ᱜᱚᱢᱠᱮ ᱛᱤᱠᱤᱱᱟᱜ ᱦᱚᱸ ᱡᱟᱱᱟᱢ ᱦᱩᱭ ᱞᱮᱱᱟ᱾ ᱩᱱᱠᱤᱱ ᱫᱚ ᱱᱟᱦᱟᱜ ᱢᱚᱦᱟᱛᱢᱟ ᱵᱩᱫᱽᱫᱷᱚ᱾ ᱯᱟᱞᱮᱱ ᱵᱚᱱ ᱵᱟᱲᱟᱭ ᱜᱮᱭᱟ ᱡᱮ ᱵᱳᱫᱷ ᱫᱷᱚᱨᱢ ᱢᱤᱫᱴᱤᱡ ᱢᱮᱱᱟᱜᱼᱟ, ᱚᱱᱟ ᱨᱤᱱ ᱡᱚᱱᱚᱠ ᱫᱚ ᱢᱚᱦᱟᱛᱢᱟ ᱵᱩᱫᱽᱫᱷᱟ ᱛᱤᱠᱤᱱ᱾ ᱟᱨ ᱟᱵᱚᱣᱟᱜ ᱡᱟᱦᱟᱸ ᱪᱤᱠᱤ ᱨᱮᱱᱟᱜ ᱠᱟᱛᱷᱟ ᱵᱚᱱ ᱢᱮᱱᱮᱜᱼᱟ, ᱯᱟᱹᱨᱥᱤ ᱨᱮᱱᱟᱜ ᱠᱟᱛᱷᱟ ᱵᱚᱱ ᱢᱮᱱᱮᱜᱼᱟ, ᱚᱱᱟ ᱨᱤᱱ ᱦᱚᱸ ᱡᱚᱱᱚᱠ ᱫᱚ ᱟᱵᱚᱨᱮᱱ ᱯᱚᱱᱰᱤᱛ ᱜᱚᱢᱠᱮ ᱛᱤᱠᱤᱱ᱾ ᱟᱨ ᱱᱚᱣᱟ ᱫᱤᱱ ᱜᱮ ᱵᱟᱱᱟ ᱦᱚᱲᱟᱜ ᱡᱟᱱᱟᱢ ᱫᱤᱱ᱾ ᱢᱮᱱ ᱫᱚ ᱱᱚᱣᱟ ᱡᱮ ᱛᱮᱦᱮᱧᱟᱜ ᱫᱤᱱ ᱟᱹᱰᱤ ᱥᱟᱹᱜᱩᱱ ᱜᱮᱭᱟ, ᱟᱹᱰᱤ ᱤᱢᱯᱚᱨᱴᱮᱱᱴ ᱜᱮᱭᱟ, ᱟᱨ ᱟᱵᱚ ᱡᱚᱛᱚ ᱠᱚᱜᱮ ᱱᱚᱣᱟ ᱫᱤᱱ ᱨᱮᱱᱟᱜ ᱢᱚᱦᱚᱛ ᱵᱩᱡᱷᱟᱹᱣ ᱨᱮᱱᱟᱜ ᱠᱟᱛᱷᱟ ᱠᱟᱱᱟ᱾ ᱯᱚᱱᱰᱤᱛ ᱜᱚᱢᱠᱮ ᱛᱤᱠᱤᱱ ᱵᱟᱨᱮᱛᱮ ᱟᱹᱰᱤ ᱜᱟᱱ ᱠᱟᱛᱷᱟ ᱵᱚᱱ ᱟᱸᱡᱚᱢ ᱠᱮᱫᱟ, ᱟᱫᱚ ᱚᱱᱛᱮ ᱫᱚ ᱱᱟᱦᱟᱜ ᱵᱟᱹᱞᱤᱧ ᱞᱟᱹᱭᱟ᱾ ᱱᱤᱭᱟᱹ ᱠᱟᱛᱷᱟ ᱞᱤᱧ ᱢᱮᱱᱟ, ᱟᱹᱞᱤᱧ ᱥᱮᱫᱟᱭ ᱠᱷᱚᱱ ᱜᱮ, ᱟᱹᱰᱤ ᱦᱩᱰᱤᱧ ᱠᱷᱚᱱ ᱜᱮ ᱱᱚᱣᱟ ᱡᱤᱱᱤᱥ ᱞᱤᱧ ᱟᱸᱡᱚᱢ ᱟᱹᱜᱩ ᱟᱠᱟᱫᱼᱟ᱾ ᱟᱨ ᱱᱚᱝᱠᱟ ᱜᱮ ᱢᱤᱫᱩᱱ ᱠᱚᱨᱮ, ᱥᱟᱢᱟᱨᱳᱦ ᱠᱚᱨᱮ ᱞᱟᱹᱭ ᱦᱚᱸᱠᱚ ᱞᱟᱹᱭ ᱟᱠᱟᱫᱼᱟ ᱡᱮ ᱡᱚᱠᱷᱚᱱ ᱜᱩᱨᱩ ᱜᱚᱢᱠᱮ ᱛᱤᱠᱤᱱ ᱯᱟᱲᱦᱟᱜ ᱞᱟᱹᱜᱤᱫ ᱥᱠᱩᱞ ᱠᱚ ᱵᱷᱮᱡᱟ ᱞᱮᱫ ᱠᱤᱱᱟ, ᱩᱱ ᱡᱚᱠᱷᱟᱱ ᱟᱹᱠᱤᱱ ᱩᱲᱤᱭᱟᱹ ᱛᱮᱠᱤᱱ ᱯᱟᱲᱦᱟᱜ ᱛᱟᱦᱮᱸᱫ, ᱩᱲᱤᱭᱟᱹ ᱥᱠᱩᱞ ᱠᱤᱱ ᱪᱟᱞᱟᱣ ᱞᱮᱱᱟ᱾ ᱟᱹᱠᱤᱱ ᱩᱲᱤᱭᱟᱹ ᱵᱟᱝ ᱠᱤᱱ ᱵᱩᱡᱷᱟᱹᱣ ᱫᱟᱲᱮᱭᱟᱜ ᱠᱟᱱ ᱛᱟᱦᱮᱸ ᱫᱚ᱾ ᱟᱫᱚ ᱢᱤᱫ ᱫᱤᱱ ᱦᱤᱞᱳᱜ ᱟᱹᱠᱤᱱ ᱵᱟᱵᱟ ᱛᱟᱹᱠᱤᱱ ᱠᱤᱱ ᱠᱩᱞᱤ ᱠᱮᱫ ᱠᱤᱱᱟ ᱡᱮ, "ᱱᱚᱣᱟ ᱠᱚᱢᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱫᱚ ᱟᱵᱚᱣᱟᱜ ᱛᱮᱫᱚ ᱪᱮᱫᱟᱜ ᱵᱟᱠᱚ ᱯᱟᱲᱦᱟᱣ ᱠᱟᱱᱟ?" ᱟᱨ ᱚᱱᱟ ᱦᱤᱞᱳᱜ ᱠᱷᱚᱱ ᱜᱮ ᱟᱹᱠᱤᱱᱟᱜ ᱢᱚᱱᱮ ᱨᱮᱫᱚ ᱱᱚᱣᱟ ᱠᱩᱠᱞᱤ ᱩᱨᱞᱟᱹᱣ ᱜᱩᱨᱞᱟᱹᱣ ᱠᱟᱛᱮ ᱱᱚᱣᱟ ᱨᱮᱱᱟᱜ ᱛᱮᱞᱟ ᱧᱟᱢ ᱞᱟᱹᱜᱤᱫ ᱛᱮ ᱟᱹᱠᱤᱱ ᱪᱷᱩᱴᱟᱹᱣ ᱨᱮᱠᱤᱱ ᱛᱟᱦᱮᱸ ᱠᱟᱱᱟ᱾ ᱢᱮᱱ ᱨᱮᱱᱟᱜ ᱠᱟᱛᱷᱟ ᱫᱚ ᱱᱚᱜᱼᱚᱭ ᱱᱚᱝᱠᱟ ᱦᱩᱰᱤᱧ ᱧᱚᱜ ᱠᱩᱠᱞᱤ, ᱡᱟᱦᱟᱸ ᱡᱮ ᱟᱵᱚ ᱡᱚᱛᱚ ᱦᱚᱲ ᱠᱚᱣᱟᱜ ᱡᱤᱵᱚᱱ ᱨᱮᱦᱚᱸ ᱦᱤᱡᱩᱜ ᱠᱟᱱᱟ᱾ ᱡᱩᱫᱤ ᱚᱱᱟ ᱨᱮᱱᱟᱜ ᱛᱮᱞᱟ ᱟᱢᱮᱢ ᱧᱟᱢ ᱫᱟᱲᱮᱭᱟᱫᱟ, ᱟᱢ ᱡᱩᱫᱤ ᱚᱱᱟ ᱛᱮᱞᱟ ᱧᱟᱢ ᱨᱮᱱᱟᱜ ᱮᱢ ᱪᱮᱥᱴᱟ ᱠᱮᱜᱼᱟ, ᱚᱱᱟ ᱠᱩᱠᱞᱤ ᱨᱮᱱᱟᱜ ᱛᱮᱞᱟ ᱟᱢ ᱱᱟᱯᱟᱭᱟᱜ ᱮᱢ ᱧᱟᱢ ᱛᱩᱫ ᱫᱟᱲᱮᱭᱟᱫᱟ, ᱮᱱᱠᱷᱟᱱ ᱯᱟᱞᱮᱱ ᱥᱚᱢᱟᱡᱽ ᱞᱟᱹᱜᱤᱫ, ᱟᱢ ᱞᱟᱹᱜᱤᱫ ᱟᱨ ᱟᱢᱟᱜ ᱫᱤᱥᱚᱢ ᱞᱟᱹᱜᱤᱫ ᱦᱚᱸ ᱡᱟᱦᱟᱱᱟᱜ ᱜᱮ ᱱᱟᱣᱟ ᱡᱤᱱᱤᱥ ᱱᱤᱥᱪᱤᱛ ᱮᱢ ᱮᱢ ᱫᱟᱲᱮᱭᱟᱜᱼᱟ᱾ ᱱᱚᱣᱟ ᱠᱩᱠᱞᱤ ᱨᱮᱱᱟᱜ ᱫᱟᱲᱮ ᱱᱩᱱᱟᱹᱜ ᱢᱮᱱᱟᱜᱼᱟ ᱡᱮ ᱱᱚᱣᱟ ᱠᱩᱠᱞᱤ ᱜᱮ ᱟᱵᱚᱨᱮᱱ ᱯᱚᱱᱰᱤᱛ ᱨᱚᱜᱷᱩᱱᱟᱛᱷ ᱜᱚᱢᱠᱮ ᱛᱤᱠᱤᱱ ᱱᱚᱣᱟ ᱪᱤᱠᱤ ᱨᱤᱱ ᱡᱚᱱᱚᱠ ᱠᱤᱱ ᱛᱮᱭᱟᱨ ᱮᱱᱟ᱾ ᱱᱚᱣᱟ ᱠᱩᱠᱞᱤ ᱜᱮ ᱢᱚᱦᱟᱛᱢᱟ ᱵᱩᱫᱽᱫᱷᱚ ᱛᱤᱠᱤᱱ, ᱟᱹᱠᱤᱱ ᱴᱷᱮᱱ ᱦᱚᱸ ᱢᱤᱫ ᱠᱩᱠᱞᱤ ᱛᱟᱦᱮᱸ ᱠᱟᱱᱟ ᱡᱮ ᱱᱚᱣᱟ ᱡᱤᱵᱚᱱ ᱨᱮ ᱱᱩᱱᱟᱹᱜ ᱠᱚᱥᱴᱚ ᱪᱮᱫᱟᱜ ᱢᱮᱱᱟᱜᱼᱟ, ᱱᱚᱣᱟ ᱠᱷᱚᱱ ᱪᱮᱠᱟᱛᱮ ᱟᱵᱚ ᱪᱷᱩᱰᱟᱹᱨ ᱵᱚᱱ ᱧᱟᱢ ᱫᱟᱲᱮᱭᱟᱜᱼᱟ? ᱱᱚᱣᱟ ᱠᱩᱠᱞᱤ ᱜᱮ ᱱᱤᱭᱩᱴᱚᱱ ᱢᱮᱱᱛᱮ ᱢᱤᱫᱴᱤᱡ ᱟᱹᱰᱤ ᱢᱟᱨᱟᱝ ᱥᱟᱭᱮᱱᱴᱤᱥᱴ ᱮ ᱛᱟᱦᱮᱸ ᱠᱟᱱᱟ, ᱩᱱᱤᱭᱟᱜ ᱵᱚᱦᱚᱜ ᱨᱮ ᱡᱚᱠᱷᱚᱱ, ᱩᱱ ᱡᱚᱠᱷᱚᱱ ᱩᱱᱤ ᱦᱚᱸᱭ ᱩᱭᱦᱟᱹᱨ ᱞᱮᱜᱼᱟ, ᱠᱩᱠᱞᱤ ᱛᱟᱭ ᱦᱮᱡ ᱞᱮᱱᱟ ᱡᱮ ᱱᱚᱣᱟ ᱤᱧᱟᱹᱜ ᱵᱚᱦᱚᱜ ᱨᱮᱜᱮ ᱞᱟᱛᱟᱨ ᱥᱮᱫ ᱜᱮ ᱪᱮᱫᱟᱜ ᱦᱤᱡᱩᱜ ᱠᱟᱱᱟ, ᱪᱮᱛᱟᱱ ᱥᱮᱫ ᱫᱚ ᱪᱮᱫᱟᱜ ᱵᱟᱭ ᱪᱟᱞᱟᱜ ᱠᱟᱱᱟ? ᱟᱨ ᱱᱚᱜᱼᱚ ᱱᱚᱣᱟ ᱠᱩᱠᱞᱤ ᱜᱮ ᱜᱨᱟᱵᱷᱤᱴᱮᱥᱚᱱᱟᱞ ᱞᱚ, ᱱᱤᱭᱩᱴᱚᱱᱥ ᱞᱚ ᱢᱮᱱᱛᱮ ᱚᱰᱚᱠ ᱮᱱᱟ, ᱥᱚᱫᱚᱨ ᱮᱱᱟ᱾ ᱟᱹᱞᱤᱧᱟᱜ ᱢᱮᱱ ᱫᱚ ᱱᱚᱣᱟ ᱡᱮ ᱡᱟᱦᱟᱱᱟᱜ ᱜᱮ ᱠᱩᱠᱞᱤ ᱟᱵᱚᱣᱟᱜ ᱦᱤᱡᱩᱜ ᱠᱟᱱ ᱡᱤᱵᱚᱱ ᱨᱮ ᱟᱵᱚ ᱵᱚᱱ ᱧᱟᱢᱮᱫ, ᱚᱱᱟ ᱫᱚ ᱟᱞᱚ ᱵᱚᱱ ᱫᱮᱭᱟ ᱜᱤᱰᱤ ᱠᱟᱜ ᱢᱟ᱾ ᱚᱸᱰᱮ ᱠᱷᱚᱱ ᱜᱮ ᱟᱹᱰᱤ ᱢᱟᱨᱟᱝ ᱠᱟᱹᱢᱤ ᱨᱮᱱᱟᱜ, ᱟᱹᱰᱤ ᱢᱟᱨᱟᱝ ᱡᱤᱱᱤᱥ ᱨᱮᱱᱟᱜ, ᱟᱹᱰᱤ ᱢᱟᱨᱟᱝ ᱠᱟᱹᱨᱫᱷᱟᱹᱱᱤ ᱨᱮᱱᱟᱜ ᱥᱩᱛᱨᱚ ᱢᱮᱱᱟᱜᱼᱟ᱾ ᱚᱸᱰᱮ ᱚᱱᱟ ᱵᱚᱱ ᱩᱨᱩᱢ ᱢᱟ, ᱚᱱᱟ ᱵᱚᱱ ᱧᱮᱞ ᱪᱤᱱᱦᱟᱹᱣ ᱢᱟ᱾